ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ, ᱯᱮ ᱵᱟᱲᱟᱭ ᱫᱟᱲᱮᱭᱟᱜ ᱠᱟᱱ ᱜᱮᱭᱟ ᱱᱟᱦᱟᱜ, ᱱᱩᱠᱤᱱ ᱯᱟᱹᱪᱷᱞᱟᱹ ᱨᱮᱠᱤᱱ ᱛᱤᱸᱜᱩ ᱠᱟᱱᱟ᱾ ᱱᱩᱠᱤᱱ ᱧᱮᱞ ᱛᱮᱯᱮ ᱵᱟᱲᱟᱭ ᱫᱟᱲᱮᱭᱟᱜ ᱠᱟᱱᱟ ᱵᱷᱤᱰᱤᱭᱳ ᱫᱚ ᱱᱟᱦᱟᱜ ᱪᱮᱫ ᱠᱟᱱᱟ᱾ ᱛᱚ ᱮᱱᱛᱮ ᱨᱮᱦᱚᱸᱧ ᱞᱟᱹᱭ ᱟᱯᱮ ᱠᱟᱱ ᱛᱟᱵᱚᱱᱟ, ᱵᱷᱤᱰᱤᱭᱳ ᱫᱚ ᱱᱚᱣᱟ ᱠᱟᱱ ᱛᱟᱵᱚᱱᱟ, ᱟᱵᱚ ᱱᱩᱠᱤᱱ ᱫᱚ ᱦᱩᱭᱩᱜ ᱠᱟᱱᱟ ᱠᱤᱱ ᱟᱨᱴᱤᱥᱴ, ᱢᱟᱱᱮ ᱠᱚᱢᱮᱰᱤ ᱟᱨᱴᱤᱥᱴ ᱠᱟᱱᱟ ᱠᱤᱱ ᱱᱟᱦᱟᱜ᱾ ᱱᱩᱠᱤᱱ ᱯᱮ ᱧᱮᱞ ᱫᱟᱲᱮᱭᱟᱠᱤᱱ ᱠᱟᱱ ᱜᱮᱭᱟ᱾ ᱱᱩᱠᱤᱱ ᱫᱚ ᱦᱩᱭᱩᱜ ᱠᱟᱱᱟ ᱠᱤᱱ, ᱢᱤᱫᱴᱟᱝ ᱫᱚ ᱦᱩᱭᱩᱜ ᱠᱟᱱᱟ ᱫᱤᱞᱫᱟᱨ ᱟᱨ ᱢᱤᱫᱴᱟᱝ ᱫᱚ ᱦᱩᱭᱩᱜ ᱠᱟᱱᱟ ᱞᱚᱠᱠᱷᱚᱱ᱾ ᱱᱩᱠᱤᱱ ᱫᱚ ᱦᱩᱭᱩᱜ ᱠᱟᱱᱟ ᱠᱤᱱ ᱡᱟᱛᱨᱟ ᱡᱚᱜᱚᱛ ᱨᱤᱱ ᱱᱚᱢᱵᱚᱨ 1, ᱢᱟᱱᱮ ᱠᱚᱢᱮᱰᱤ ᱟᱨᱴᱤᱥᱴ ᱠᱟᱱᱟ ᱠᱤᱱ ᱦᱟᱸᱜ᱾ ᱛᱚ ᱛᱮᱦᱮᱧ ᱫᱚ ᱱᱟᱦᱟᱜ ᱮᱠᱪᱩᱭᱮᱞᱤ ᱞᱮ ᱧᱟᱯᱟᱢ ᱟᱠᱟᱱᱟ ᱱᱟᱦᱟᱜ ᱤᱭᱟᱹ ᱨᱮ, ᱱᱚᱣᱟ ᱫᱚ ᱚᱠᱟ ᱠᱚ ᱢᱮᱛᱟᱜ ᱠᱟᱱ ᱛᱟᱵᱚᱱᱟ? ᱜᱚᱲ ᱫᱮᱣᱲᱤᱭᱟᱹ ᱢᱮᱞᱟ ᱰᱟᱝᱜᱚᱨ ᱟᱹᱛᱩ ᱨᱮ ᱱᱟᱦᱟᱜ ᱡᱟᱛᱨᱟ ᱦᱩᱭᱱᱟ, ᱱᱤᱛᱚᱜ ᱥᱮᱛᱟᱜ ᱦᱩᱭ ᱠᱟᱱᱟ, ᱚᱸᱰᱮ ᱞᱮ ᱧᱟᱯᱟᱢ ᱟᱠᱟᱱᱟ᱾ ᱟᱫᱚ ᱢᱟᱱᱮ ᱱᱩᱭ ᱫᱚ ᱦᱟᱸᱜ ᱟᱞᱮ ᱥᱟᱞᱟᱜ ᱜᱮ ᱦᱟᱸᱜ ᱱᱤᱭᱟᱹ ᱫᱷᱟᱣ ᱞᱮ ᱡᱟᱛᱨᱟᱭᱟ, ᱟᱨ ᱱᱩᱭ ᱫᱚ ᱢᱟᱲᱟᱝ ᱢᱤᱫ ᱫᱷᱟᱣ ᱛᱮᱞᱮ ᱡᱟᱛᱨᱟᱭᱮᱫ ᱛᱟᱦᱮᱸᱫ ᱱᱤᱭᱩ ᱡᱟᱨᱯᱟ ᱚᱯᱮᱨᱟ ᱨᱮ᱾ ᱟᱫᱚ ᱟᱹᱰᱤ ᱫᱤᱱ ᱯᱚᱨᱮ ᱛᱮᱞᱮ ᱫᱩᱥᱨᱟᱹ ᱡᱮᱛᱮ ᱞᱮ ᱧᱟᱯᱟᱢᱮᱱᱟ, ᱚᱱᱟ ᱤᱫᱤ ᱠᱟᱛᱮ ᱦᱟᱸᱜ ᱟᱫᱚ ᱪᱮᱫ ᱞᱮᱠᱟ ᱱᱤᱛᱚᱜ ᱪᱮᱫ ᱞᱮᱠᱟ ᱢᱮᱱᱟᱜ ᱠᱤᱱᱟ, ᱡᱟᱦᱟᱸ ᱢᱤᱫ ᱛᱮ ᱵᱟᱱᱟᱨ ᱠᱤᱱ ᱠᱚᱢᱮᱰᱤᱭᱮᱫ ᱛᱟᱦᱮᱸᱫ, ᱟᱫᱚ ᱱᱤᱛᱚᱜ ᱱᱟᱦᱟᱜ ᱵᱷᱮᱜᱟᱨ ᱵᱷᱮᱜᱟᱨ ᱪᱮᱫ ᱞᱮᱠᱟ ᱠᱤᱱ ᱛᱟᱦᱮᱸ ᱫᱟᱲᱮᱭᱟᱜ ᱠᱟᱱᱟ ᱥᱮ ᱵᱟᱹᱠᱤᱱ ᱫᱟᱲᱮᱭᱟᱜ ᱠᱟᱱᱟ, ᱚᱱᱟᱜᱮ ᱟᱹᱠᱤᱱᱟᱜ ᱢᱚᱪᱟ ᱠᱷᱚᱱ ᱢᱤᱫ ᱠᱟᱛᱷᱟ ᱵᱚᱱ ᱟᱸᱡᱚᱢ ᱧᱚᱜᱟ᱾ ᱟᱪᱪᱷᱟ, ᱴᱷᱤᱠ ᱜᱮᱭᱟ᱾ ᱢᱟᱲᱟᱝ ᱫᱚ ᱱᱩᱭ ᱞᱚᱠᱠᱷᱚᱱ ᱫᱟᱫᱟ ᱥᱮᱱ ᱠᱷᱚᱱ ᱵᱚᱱ ᱮᱛᱚᱦᱚᱵ ᱞᱮᱜᱮ᱾ ᱢᱟ ᱞᱚᱠᱠᱷᱚᱱ ᱫᱟᱫᱟ, ᱢᱤᱫ ᱵᱟᱨ ᱯᱚᱫ ᱠᱟᱛᱷᱟ ᱞᱟᱹᱭ ᱛᱟᱵᱚᱱ ᱵᱤᱱ, ᱱᱚᱣᱟ ᱡᱟᱦᱟᱸ ᱜᱮ ᱟᱹᱵᱤᱱᱟᱜ ᱢᱟᱱᱮ ᱡᱟᱛᱨᱟ ᱤᱫᱤ ᱠᱟᱛᱮ ᱠᱤ ᱡᱟᱛᱨᱟ ᱵᱟᱫ ᱠᱟᱛᱮ ᱪᱮᱫ ᱵᱤᱱ ᱪᱤᱠᱟᱹᱭᱟ, ᱚᱱᱟ ᱤᱫᱤ ᱠᱟᱛᱮ ᱡᱟᱦᱟᱱᱟᱜ ᱜᱮ ᱢᱚᱱᱮ ᱨᱮ ᱦᱤᱡᱩᱜ ᱠᱟᱱᱟ, ᱚᱱᱟ ᱤᱫᱤ ᱠᱟᱛᱮ ᱞᱟᱹᱭ ᱛᱟᱵᱚᱱ ᱵᱤᱱ᱾ ᱡᱚᱦᱟᱨ ᱜᱮ ᱥᱟᱱᱟᱢ ᱠᱚᱜᱮ᱾ ᱟᱫᱚ ᱡᱟᱣ ᱡᱮ ᱛᱮᱦᱮᱧ ᱞᱮ ᱧᱟᱯᱟᱢ ᱟᱠᱟᱱᱟ ᱡᱟᱛᱨᱟ ᱜᱩᱯᱤ ᱠᱟᱹᱱᱦᱟᱹᱭ ᱚᱯᱮᱨᱟ ᱨᱮᱱ ᱡᱚᱴᱟᱣ ᱠᱚ ᱟᱨ ᱥᱟᱱᱟᱢ ᱟᱵᱚ ᱢᱮᱢᱵᱚᱨ ᱠᱚ ᱡᱚᱛᱚ ᱢᱮᱱᱟᱜ ᱠᱚᱣᱟ᱾ ᱦᱳᱭ, ᱦᱳᱭ᱾ ᱡᱟᱛᱨᱟ ᱜᱩᱯᱤ ᱠᱟᱹᱱᱦᱟᱹᱭ ᱨᱮᱱ ᱟᱨᱴᱤᱥᱴ ᱠᱚ ᱥᱟᱱᱟᱢ ᱠᱚᱜᱮ ᱤᱧ ᱯᱟᱦᱴᱟ ᱥᱮᱱ ᱠᱷᱚᱱᱟᱜ ᱡᱚᱦᱟᱨ ᱜᱚᱰ ᱜᱮ᱾ ᱡᱚᱦᱟᱨ ᱛᱟᱦᱮᱱ ᱠᱟᱱᱟ᱾ ᱟᱫᱚ ᱱᱮᱥᱚᱜ ᱢᱟ ᱦᱟᱸᱜ ᱱᱤᱭᱩ ᱡᱟᱨᱯᱟ ᱵᱚᱱᱫᱚ ᱠᱟᱱᱟ᱾ ᱟᱫᱚ ᱚᱱᱟ ᱤᱫᱤ ᱠᱟᱛᱮ ᱦᱟᱸᱜ ᱟᱫᱚ ᱱᱮᱥᱚᱜ ᱫᱚ ᱟᱹᱞᱤᱧ ᱦᱚᱸ ᱚᱲᱟᱜ ᱠᱚᱨᱮ ᱜᱮ ᱦᱟᱸᱜ ᱢᱮᱱᱟᱜ ᱞᱤᱧᱟ᱾ ᱢᱤᱫᱴᱮᱱ ᱠᱟᱹᱢᱤ ᱦᱚᱸ ᱫᱩᱥᱨᱟᱹ ᱠᱟᱹᱢᱤ ᱢᱮᱱᱟᱜᱼᱟ, ᱜᱮᱨᱮᱡᱽ ᱠᱟᱹᱢᱤ ᱠᱚᱲᱟ ᱠᱟᱱᱟᱞᱤᱧ᱾ ᱟᱫᱚ ᱚᱱᱟ ᱤᱫᱤ ᱠᱟᱛᱮ ᱱᱮᱥᱚᱜ ᱫᱚ ᱜᱮᱨᱮᱡᱽ ᱨᱮᱜᱮ ᱛᱟᱦᱮᱸ ᱦᱩᱭᱩᱜ ᱠᱟᱱᱟ᱾ ᱟᱫᱚ ᱯᱟᱹᱴᱤ ᱢᱟ ᱦᱟᱸᱜ ᱵᱚᱱᱫᱚ ᱟᱠᱟᱱᱟ᱾ ᱦᱳᱭᱛᱳ ᱱᱮᱠᱥᱴ ᱴᱟᱭᱤᱢ ᱛᱮ ᱡᱩᱫᱤ ᱱᱟᱦᱟᱜ ᱱᱤᱭᱩ ᱡᱟᱨᱯᱟ ᱚᱰᱚᱠᱚᱜ ᱠᱟᱱ ᱠᱷᱟᱱ ᱦᱟᱸᱜ ᱫᱚ ᱦᱟᱸᱜ ᱪᱟᱞᱟᱣ ᱦᱩᱭᱩᱜ ᱠᱟᱱ ᱜᱮᱭᱟ ᱱᱟᱦᱟᱜ᱾ ᱠᱤᱱᱛᱩ ᱱᱚᱰᱮ ᱠᱷᱚᱱ ᱢᱤᱫᱴᱮᱱ ᱠᱟᱛᱷᱟ ᱵᱟᱲᱟᱭᱚᱜ ᱠᱟᱱᱟ, ᱱᱩᱠᱤᱱ ᱫᱚ ᱦᱩᱭᱩᱜ ᱠᱟᱱᱟ ᱠᱤᱱ ᱢᱟᱱᱮ ᱟᱨᱴᱤᱥᱴ, ᱢᱟᱱᱮ ᱠᱟᱞᱟᱠᱟᱨ ᱠᱟᱱᱟ ᱠᱤᱱ᱾ ᱡᱮᱦᱮᱛᱩ ᱥᱚᱵᱚᱫᱤᱱ ᱢᱟ ᱦᱟᱸᱜ ᱠᱟᱞᱟᱠᱟᱨ ᱢᱟ ᱵᱟᱝ ᱧᱟᱢᱚᱜ ᱜᱮᱭᱟ, ᱚᱱᱟ ᱠᱷᱟᱹᱛᱤᱨ ᱱᱩᱠᱤᱱᱟᱜ ᱫᱚ ᱢᱟᱨᱮ ᱯᱮᱥᱟ ᱱᱟᱦᱟᱜ ᱢᱮᱱᱟᱜ ᱛᱟᱹᱠᱤᱱᱟ, ᱜᱟᱹᱰᱤ ᱠᱤᱱ ᱨᱤᱯᱮᱭᱟᱨᱤᱝᱟ, ᱢᱤᱫᱴᱤᱡ ᱜᱟᱹᱰᱤ, ᱢᱤᱫᱴᱤᱡ ᱜᱮᱨᱮᱡᱽ ᱢᱮᱱᱟᱜ ᱛᱟᱹᱠᱤᱱᱟ, ᱦᱮᱸ ᱥᱮ ᱵᱟᱝᱟ? ᱴᱩ ᱦᱩᱭᱞᱟᱨ ᱦᱩᱭᱮᱱ, ᱯᱷᱳᱨ ᱦᱩᱭᱞᱟᱨ ᱦᱚᱸ, ᱥᱮ ᱵᱟᱝᱟ? ᱦᱚᱸ, ᱯᱷᱳᱨ ᱦᱩᱭᱞᱟᱨ᱾ ᱯᱷᱳᱨ ᱦᱩᱭᱞᱟᱨ ᱦᱚᱸᱠᱤᱱ ᱡᱩᱛᱨᱟᱹᱣ ᱜᱮᱭᱟ ᱟᱨ ᱴᱩ ᱦᱩᱭᱞᱟᱨ ᱦᱚᱸᱠᱤᱱ ᱡᱩᱛᱨᱟᱹᱣ ᱜᱮᱭᱟ᱾ ᱟᱫᱚ ᱱᱤᱛᱚᱜ ᱫᱚ ᱦᱟᱸᱜ ᱱᱚᱝᱠᱟ ᱟᱠᱟᱱᱟ ᱡᱮ ᱱᱤᱭᱩ ᱡᱟᱨᱯᱟ ᱛᱤᱱ ᱥᱚᱢᱚᱭ ᱦᱟᱸᱜ ᱚᱱᱟ ᱵᱚᱱᱫᱚᱭᱮᱱᱟ, ᱤᱱᱟᱹ ᱯᱚᱨᱮ ᱠᱷᱚᱱ ᱦᱟᱸᱜ ᱟᱫᱚ ᱪᱤᱠᱟᱹ ᱠᱟᱱᱟ, ᱟᱫᱚ ᱠᱤᱱ ᱟᱹᱠᱤᱱᱟᱜ ᱚᱱᱟ ᱢᱟᱨᱮ ᱜᱮᱨᱮᱡᱽ ᱛᱮ ᱦᱟᱸᱜ ᱠᱤᱱ ᱨᱩᱣᱟᱹᱲ ᱟᱠᱟᱱᱟ ᱵᱟᱝ? ᱦᱳᱭ, ᱦᱳᱭ᱾ ᱟᱫᱚ ᱦᱟᱸᱜ ᱡᱩᱫᱤ ᱵᱷᱮᱠᱮᱱᱥᱤ ᱚᱱᱠᱟ ᱦᱟᱸᱜ ᱯᱟᱨᱴᱤ ᱨᱮ ᱠᱨᱤᱭᱮᱴ ᱵᱟᱝ ᱦᱩᱭ ᱟᱠᱟᱱ ᱠᱷᱟᱹᱛᱤᱨ ᱦᱟᱸᱜ ᱯᱟᱨᱴᱤ ᱨᱮ ᱦᱟᱸᱜ ᱵᱟᱹᱠᱤᱱ ᱦᱮᱡ ᱟᱠᱟᱱᱟ᱾ ᱟᱫᱚ ᱱᱩᱠᱤᱱ ᱫᱚ ᱟᱹᱠᱤᱱᱟᱜ ᱱᱤᱡᱮᱨ ᱵᱷᱮᱠᱮᱱᱥᱤ ᱨᱮ ᱚᱱᱟ ᱜᱮᱨᱮᱡᱽ ᱨᱮ ᱦᱟᱸᱜ ᱠᱤᱱ ᱠᱟᱹᱢᱤ ᱵᱟᱲᱟᱭᱟ᱾ ᱮᱱᱛᱮ ᱨᱮᱦᱚᱸ ᱱᱟᱦᱟᱜ ᱢᱚᱱᱮ ᱢᱮᱱᱟᱜ ᱛᱟᱹᱠᱤᱱ ᱜᱮᱭᱟ ᱱᱩᱠᱤᱱ ᱫᱚ ᱡᱟᱛᱨᱟ ᱯᱟᱨᱴᱤ ᱡᱩᱫᱤ ᱱᱚᱝᱠᱟ ᱥᱩᱡᱳᱜᱽ ᱜᱮ ᱧᱟᱢᱚᱜ ᱜᱮᱭᱟ ᱱᱟᱦᱟᱜ, ᱟᱨᱦᱚᱸ ᱡᱟᱛᱨᱟ ᱠᱟᱞᱟᱠᱟᱨ ᱛᱮᱠᱤᱱ ᱨᱩᱣᱟᱹᱲᱟ ᱢᱮᱱᱛᱮ ᱱᱟᱦᱟᱜ ᱠᱤᱱ ᱞᱟᱹᱭ ᱦᱚᱪᱚᱭᱟ, ᱦᱮᱸ ᱥᱮ ᱵᱟᱝ? ᱟᱨ ᱡᱩᱫᱤ ᱱᱟᱦᱟᱜ ᱡᱟᱦᱟᱸ ᱯᱟᱨᱴᱤ ᱠᱚᱨᱮ ᱱᱚᱝᱠᱟ ᱥᱩᱡᱳᱜᱽ ᱵᱤᱱ ᱧᱟᱢᱟ, ᱛᱟᱦᱚᱞᱮ ᱚᱠᱟ ᱞᱮᱠᱟ ᱪᱟᱞᱟᱣ ᱩᱛᱟᱹᱨᱚᱜ ᱜᱮᱭᱟ ᱵᱤᱱ ᱱᱟᱦᱟᱜ? ᱥᱩᱡᱳᱜᱽ ᱧᱟᱢᱚᱜ ᱠᱷᱟᱱ ᱢᱟ ᱱᱟᱦᱟᱜ ᱚᱱᱠᱟ ᱪᱟᱞᱟᱣ ᱦᱩᱭᱩᱜ ᱢᱟᱱᱮ ᱜᱮᱭᱟ᱾ ᱠᱚᱲᱟᱠᱟᱨ ᱢᱟᱱᱮ ᱵᱟᱝ ᱴᱟᱨᱦᱟᱜ ᱠᱟᱱᱟ ᱵᱟᱭ ᱴᱟᱨᱦᱟᱜ ᱜᱮᱭᱟ, ᱠᱚᱲᱟᱠᱟᱨ ᱠᱟᱱᱟ ᱵᱚᱱ ᱡᱮᱦᱮᱛᱩ, ᱟᱨ ᱫᱩᱲᱩᱵ ᱢᱟ ᱵᱟᱝ ᱥᱟᱱᱟ ᱜᱮᱭᱟ᱾ ᱦᱮᱸ᱾ ᱡᱟᱦᱟᱸᱭ ᱯᱟᱨᱴᱤ ᱠᱚᱦᱚᱸ ᱠᱚ ᱠᱚᱨᱟᱣ ᱵᱟᱲᱟ ᱞᱮᱠᱷᱟᱱ ᱦᱚᱸ ᱠᱟᱹᱴᱤᱡ ᱤᱱᱴᱟᱨᱮᱥᱴ ᱦᱚᱸ ᱦᱤᱡᱩᱜ ᱜᱮᱭᱟ᱾ ᱦᱤᱡᱩᱜ ᱜᱮᱭᱟ᱾ ᱚᱲᱟᱜ ᱨᱮ ᱫᱩᱲᱩᱵ ᱫᱚᱦᱚ ᱦᱩᱭ ᱠᱟᱱᱟ, ᱢᱚᱱᱮ ᱦᱚᱸ ᱵᱮᱥ ᱵᱟᱭ ᱵᱩᱡᱷᱟᱹᱜᱼᱟ᱾ ᱡᱟᱛᱨᱟ ᱯᱟᱹᱨᱠᱟᱹᱣ ᱠᱚᱲᱟ ᱟᱨ ᱠᱚᱲᱟᱠᱟᱨ ᱠᱟᱱᱟᱢ ᱢᱟᱱᱮ ᱫᱚ ᱱᱤᱦᱟᱹᱛᱤ ᱡᱟᱛᱨᱟ ᱫᱚ ᱥᱟᱱᱟ ᱫᱚ ᱥᱟᱱᱟ ᱜᱮᱭᱟ, ᱦᱳᱭ᱾ ᱟᱫᱚ ᱚᱱᱟ ᱤᱫᱤ ᱠᱟᱛᱮ ᱜᱮ ᱚᱵᱚᱥᱥᱳᱭ ᱱᱮᱥ ᱦᱚᱸ ᱠᱚ ᱦᱮᱡ ᱵᱟᱲᱟ ᱞᱮᱱ ᱜᱮᱭᱟ᱾ ᱦᱮᱡ ᱵᱟᱲᱟ ᱞᱮᱱ ᱜᱮᱭᱟ ᱠᱚ᱾ ᱟᱫᱚ ᱡᱮᱦᱮᱛᱩ ᱯᱚᱨᱤᱥᱛᱷᱤᱛᱤ ᱠᱚ ᱤᱫᱤ ᱠᱟᱛᱮ ᱠᱟᱹᱴᱤᱡ ᱯᱟᱨᱥᱚᱱᱟᱞ ᱯᱨᱚᱵᱞᱮᱢ ᱤᱫᱤ ᱠᱟᱛᱮ ᱵᱟᱝ ᱪᱟᱞᱟᱣ ᱦᱩᱭ ᱠᱟᱱᱟ, ᱵᱟᱝᱠᱷᱟᱱ ᱫᱚ ᱪᱟᱞᱟᱣ ᱫᱚ ᱦᱩᱭ ᱠᱚᱜ ᱜᱮᱭᱟ ᱦᱩᱱᱟᱹᱝ᱾ ᱟᱪᱪᱷᱟ, ᱴᱷᱤᱠ ᱜᱮᱭᱟ᱾ ᱱᱚᱰᱮ ᱟᱨ ᱢᱤᱫᱴᱟᱝ ᱠᱟᱛᱷᱟᱧ ᱞᱟᱹᱭᱟ, ᱟᱵᱚ ᱱᱩᱭ ᱱᱟᱦᱟᱜ ᱫᱤᱞᱫᱟᱨ ᱫᱟᱫᱟ ᱢᱮᱱᱟᱭ ᱛᱟᱹᱠᱤᱱᱟ᱾ ᱦᱳᱭ, ᱦᱳᱭ᱾ ᱱᱩᱠᱤᱱ ᱢᱤᱫ ᱯᱚᱫ ᱵᱟᱨ ᱯᱚᱫ ᱠᱟᱛᱷᱟ ᱵᱚᱱ ᱠᱩᱞᱤ ᱞᱮᱠᱤᱱ ᱜᱮᱭᱟ᱾ ᱟᱪᱪᱷᱟ, ᱫᱤᱞᱫᱟᱨ ᱫᱟᱫᱟ, ᱢᱚᱱᱮ ᱵᱤᱱ ᱟᱹᱵᱤᱱ ᱦᱟᱸᱜ ᱱᱤᱭᱟᱹ ᱫᱷᱟᱣ ᱡᱟᱛᱨᱟ ᱜᱩᱯᱤ ᱠᱟᱹᱱᱟᱹᱧ ᱨᱮ ᱥᱩᱡᱳᱜᱽ ᱵᱤᱱ ᱧᱟᱢ ᱠᱮᱫ ᱛᱮ ᱟᱹᱵᱤᱱᱟᱜ ᱠᱚᱲᱟᱠᱟᱨ ᱵᱤᱱ ᱩᱫᱩᱜ ᱥᱚᱫᱚᱨᱮᱜᱼᱟ᱾ ᱥᱟᱯᱳᱡᱽ ᱫᱷᱚᱨᱟ ᱡᱟᱣ ᱱᱚᱝᱠᱟ ᱜᱮ ᱡᱟᱦᱟᱸ ᱯᱟᱨᱴᱤ ᱨᱮᱵᱤᱱ ᱛᱟᱦᱮᱱᱟ, ᱚᱱᱟ ᱨᱮᱱᱟᱜ ᱡᱮᱠᱳᱱᱳ ᱚᱱᱠᱟ ᱢᱤᱫᱴᱤᱡ, ᱡᱟᱦᱟᱱᱟᱜ ᱢᱤᱫᱴᱤᱡ ᱯᱨᱚᱵᱞᱮᱢ ᱤᱫᱤ ᱠᱟᱛᱮ ᱡᱩᱫᱤ ᱯᱟᱨᱴᱤ ᱡᱩᱫᱤ ᱵᱚᱱᱫᱚᱜᱼᱟ, ᱦᱮᱸ, ᱫᱷᱚᱨᱟ ᱡᱟᱣ ᱱᱟᱦᱟᱜ ᱟᱹᱵᱤᱱᱟᱜ ᱠᱚᱲᱟᱠᱟᱨ ᱠᱟᱱᱟ ᱵᱤᱱ, ᱟᱫᱚ ᱯᱟᱨᱴᱤ ᱵᱚᱱᱫᱚᱜ ᱠᱷᱟᱱ ᱱᱤᱦᱟᱹᱛᱤ ᱡᱟᱛᱨᱟ ᱢᱟ ᱥᱟᱱᱟ ᱜᱮᱭᱟ, ᱛᱚ ᱡᱩᱫᱤ ᱯᱟᱨᱴᱤ ᱨᱮ ᱥᱩᱡᱳᱜᱽ ᱵᱟᱹᱵᱤᱱ ᱧᱟᱢᱟ, ᱥᱟᱯᱳᱡᱽ ᱢᱤᱫᱴᱤᱡ ᱦᱚᱲ ᱥᱩᱡᱳᱜᱽ ᱵᱚᱞᱛᱮ ᱦᱩᱭᱩᱜ ᱠᱟᱱᱟ ᱢᱤᱫᱴᱤᱡ ᱮᱵᱷᱮᱞᱮᱵᱚᱞ ᱢᱤᱫ ᱦᱚᱲ ᱢᱮᱱᱟᱭᱟ, ᱚᱸᱰᱮ ᱡᱟᱦᱟᱱᱟᱜ ᱵᱟᱝ ᱤᱭᱟᱹ ᱞᱮᱱᱠᱷᱟᱱ ᱛᱚ ᱩᱱᱤ ᱥᱩᱡᱳᱜᱽ ᱧᱟᱢᱚᱜᱼᱟ᱾ ᱚᱱᱮ ᱚᱱᱠᱟ ᱤᱫᱤ ᱠᱟᱛᱮ ᱜᱮ ᱡᱩᱫᱤ ᱚᱱᱠᱟᱱ ᱤᱫᱤ ᱠᱟᱛᱮ ᱜᱮ ᱱᱟᱦᱟᱜ ᱡᱩᱫᱤ ᱟᱹᱵᱤᱱ ᱦᱟᱸᱜ ᱡᱩᱫᱤ ᱠᱚᱲᱟᱠᱟᱨ ᱤᱫᱤ ᱠᱟᱛᱮ ᱵᱟᱝ ᱡᱟᱛᱨᱟ ᱠᱟᱛᱮ ᱚᱲᱟᱜ ᱨᱮᱵᱤᱱ ᱫᱩᱲᱩᱵ ᱛᱟᱦᱮᱱᱟ, ᱛᱟᱦᱚᱞᱮ ᱢᱚᱱᱮ ᱵᱷᱤᱛᱤᱨ ᱨᱮ ᱟᱹᱵᱤᱱᱟᱜ ᱪᱮᱫ ᱩᱱ ᱥᱚᱢᱚᱭ ᱩᱭᱦᱟᱹᱨ ᱦᱤᱡᱩᱜᱼᱟ? ᱚᱱᱟ ᱤᱫᱤ ᱠᱟᱛᱮ ᱡᱮᱦᱮᱛᱩ ᱠᱚᱞᱟᱠᱟᱨ ᱠᱟᱱᱟ ᱵᱤᱱ, ᱡᱮ ᱫᱩᱲᱩᱵ ᱫᱚᱦᱚᱭ ᱱᱟᱵᱤᱱ᱾ ᱢᱟᱱᱮ, ᱡᱤᱱᱤᱥᱴᱟ ᱦᱩᱭᱩᱜ ᱠᱟᱱᱟ, ᱟᱹᱥᱩᱞ ᱦᱚᱨ ᱢᱟ ᱱᱟᱦᱟᱜ ᱟᱹᱰᱤ ᱰᱷᱮᱨ ᱜᱮ ᱢᱮᱱᱟᱜ ᱜᱮ ᱛᱟᱵᱚᱱᱟ᱾ ᱦᱮᱸ᱾ ᱟᱫᱚ ᱡᱩᱫᱤ ᱚᱠᱟ ᱥᱮᱨᱢᱟ ᱢᱤᱫᱴᱟᱝ ᱴᱤᱢ ᱨᱮ ᱵᱟᱵᱚ ᱪᱟᱞᱟᱣ ᱫᱟᱲᱮᱭᱟᱜᱼᱟ, ᱦᱳᱭ, ᱩᱱ ᱡᱚᱦᱚᱜ ᱫᱚ ᱢᱚᱱᱮ ᱟᱹᱰᱤ ᱟᱸᱴ ᱜᱮ ᱜᱚᱦᱚᱲ ᱛᱟᱵᱚᱱᱟ᱾ ᱦᱳᱭ᱾ ᱦᱮᱸ, ᱚᱠᱟ ᱥᱮᱨᱢᱟᱢ ᱛᱟᱦᱮᱸ ᱠᱚᱜᱼᱟ ᱫᱚ ᱴᱷᱤᱠ ᱜᱮᱭᱟ, ᱠᱤᱱᱛᱩ ᱚᱠᱟ ᱥᱮᱨᱢᱟ ᱵᱟᱢ ᱛᱟᱦᱮᱸ ᱠᱚᱜᱼᱟ, ᱤᱱᱟᱹ ᱦᱤᱞᱳᱜ ᱠᱷᱟᱱ ᱫᱚ ᱱᱚᱝᱠᱟ ᱜᱚᱫ ᱠᱮ ᱪᱮ ᱦᱟᱱᱠᱟ ᱜᱚᱫ ᱠᱮ, ᱱᱚᱜᱼᱚ ᱱᱚᱝᱠᱟ ᱢᱤᱫᱴᱟᱝ ᱢᱚᱱᱳᱵᱷᱟᱵ ᱦᱤᱡᱩᱜᱼᱟ᱾ ᱦᱤᱡᱩᱜᱼᱟ, ᱦᱳᱭ᱾ ᱢᱟᱱᱮ ᱤᱧ ᱠᱷᱟᱱ ᱫᱚ ᱱᱚᱣᱟ ᱠᱷᱟᱱᱤᱧ ᱱᱚᱝᱠᱟ ᱜᱚᱫ ᱞᱮᱠᱷᱟᱱ ᱟᱹᱰᱤ ᱪᱚᱨᱚᱠ ᱠᱷᱚᱱᱟᱜ ᱵᱩᱡᱷᱟᱹᱣ ᱠᱚᱜᱼᱟ᱾ ᱟᱨᱦᱚᱸ ᱫᱚᱨᱥᱚᱠ ᱮᱴᱟᱜ ᱞᱮᱠᱟᱧ ᱵᱩᱡᱷᱟᱹᱣ ᱦᱚᱪᱚ ᱠᱮᱫ ᱠᱚᱣᱟ, ᱢᱟᱱᱮ ᱚᱱᱟ ᱤᱫᱤ ᱠᱟᱛᱮᱫ ᱜᱮ, ᱦᱮᱸ ᱥᱮ ᱵᱟᱝᱟ? ᱠᱤᱱᱛᱩ ᱱᱤᱛᱚᱜ ᱫᱚᱵᱚ ᱠᱟᱹᱢᱤ ᱠᱟᱱᱟ, ᱟᱫᱚ ᱤᱱᱟᱹᱜ ᱫᱚ ᱢᱚᱱᱳᱵᱷᱟᱵ ᱫᱚ ᱵᱟᱭ ᱛᱟᱦᱮᱱᱟ᱾ ᱡᱮᱦᱮᱛᱩ ᱟᱵᱚ ᱱᱤᱛᱚᱜ ᱦᱟᱸᱜ ᱢᱟᱱᱮ ᱡᱟᱦᱟᱸ ᱢᱮᱱᱟᱜ ᱵᱚᱱ ᱜᱮᱭᱟ᱾ ᱢᱮᱱᱟᱜ ᱵᱚᱱ ᱜᱮᱭᱟ ᱦᱟᱸᱜ, ᱡᱮᱦᱮᱛᱩ ᱠᱚᱞᱟᱠᱟᱨ ᱵᱚᱱ ᱟᱵᱚ ᱫᱮᱠᱷᱟᱣ ᱠᱟᱱᱟ, ᱧᱮᱞᱮᱫ ᱛᱟᱵᱚᱱᱟ ᱠᱚ, ᱢᱚᱱᱮ ᱵᱷᱤᱛᱤᱨ ᱨᱮ ᱦᱟᱸᱜ ᱡᱟᱦᱟᱸ ᱡᱮ ᱢᱚᱱᱮ ᱵᱷᱤᱛᱤᱨ ᱠᱚᱥᱴᱚ ᱛᱟᱦᱮᱸ ᱠᱟᱱᱟ, ᱚᱱᱟ ᱫᱚ ᱱᱤᱛᱚᱜ ᱥᱟᱦᱟ ᱟᱠᱟᱱ ᱛᱟᱵᱚᱱᱟ ᱦᱟᱸᱜ᱾ ᱠᱤᱱᱛᱩ ᱟᱯᱱᱟᱨ ᱫᱚ ᱦᱚᱲ ᱠᱚ ᱵᱟᱪᱷᱟᱣ ᱫᱟᱲᱮᱭᱟᱜ ᱜᱮᱭᱟ᱾ ᱦᱳᱭ᱾ ᱱᱚᱰᱮ ᱫᱚ ᱠᱟᱹᱴᱤᱡ ᱱᱚᱝᱠᱟᱭ ᱞᱟᱹᱭ ᱜᱚᱫ ᱠᱮᱫ, ᱠᱟᱹᱴᱤᱡ ᱱᱟᱝᱠᱟ ᱜᱚᱫ ᱧᱚᱜ ᱠᱮᱫ᱾ ᱱᱚᱝᱠᱟ ᱫᱚ ᱚᱱᱟ ᱱᱤᱛᱚᱜ ᱫᱚ ᱵᱟᱝ ᱩᱭᱦᱟᱹᱨ ᱦᱤᱡᱩᱜᱼᱟ᱾ ᱦᱳᱭ, ᱦᱳᱭ᱾ ᱟᱨ ᱛᱤᱨᱮ ᱚᱵᱷᱟᱵᱚᱜ ᱟᱢ ᱩᱱ ᱡᱚᱠᱷᱚᱱ, ᱱᱚᱣᱟ ᱠᱟᱹᱴᱤᱡ ᱱᱚᱝᱠᱟ ᱜᱚᱫ ᱞᱮᱠᱷᱟᱱ ᱜᱟᱱ ᱠᱚᱜᱼᱟ᱾ ᱱᱚᱜᱼᱚ ᱱᱚᱝᱠᱟ ᱡᱤᱱᱤᱥ ᱢᱚᱱᱳᱵᱷᱟᱵᱽᱴᱟ ᱦᱤᱡᱩᱜᱼᱟ᱾ ᱟᱨ ᱟᱫᱚ ᱠᱟᱛᱷᱟ ᱦᱩᱭᱩᱜ ᱠᱟᱱᱟ, ᱱᱚᱣᱟ ᱡᱟᱛᱨᱟ ᱯᱟᱹᱴᱤ ᱨᱮ ᱠᱚᱞᱟᱠᱟᱨ ᱤᱫᱤ ᱠᱟᱛᱮ ᱫᱚ, ᱢᱟᱱᱮ, ᱚᱠᱟ ᱞᱮᱠᱟᱧ ᱞᱟᱹᱭᱟ, ᱱᱚᱣᱟ ᱫᱚ ᱱᱟᱦᱟᱜ ᱫᱮ ᱱᱟᱦᱟᱜ, ᱚᱠᱟ ᱞᱮᱠᱟᱧ ᱞᱟᱹᱭᱟ, ᱱᱤᱡᱚᱨ ᱤᱪᱪᱷᱟᱹ ᱤᱫᱤ ᱠᱟᱛᱮ ᱜᱮ ᱢᱮᱱᱟᱜ ᱵᱚᱱᱟ, ᱥᱮ ᱵᱟᱝ? ᱦᱮᱸ, ᱫᱮ ᱱᱟᱦᱟᱜ ᱡᱚᱵᱚᱨᱫᱚᱥᱛ ᱥᱮ ᱵᱟᱝ, ᱥᱮ ᱵᱟᱝᱟ? ᱡᱚᱵᱚᱨᱫᱚᱥᱛ ᱠᱤ ᱡᱟᱦᱟᱸᱭ ᱢᱮᱛᱟᱢᱟ ᱡᱮ ᱟᱢ ᱠᱚᱨᱟᱣ ᱢᱮᱜᱮ? ᱦᱮᱸ, ᱱᱚᱝᱠᱟ ᱫᱚ ᱱᱚᱝᱠᱟ ᱡᱤᱱᱤᱥ ᱫᱚ ᱵᱟᱝ ᱠᱟᱱᱟ᱾ ᱱᱤᱡᱚᱨ ᱤᱪᱪᱷᱟᱹ, ᱤᱧ ᱠᱚᱨᱟᱣᱟᱹᱧ, ᱤᱧᱟᱹᱜ ᱤᱱᱴᱟᱨᱮᱥᱴ ᱢᱮᱱᱟᱜ ᱛᱤᱧᱟᱹ, ᱢᱚᱱᱳᱵᱨᱩᱛᱤ, ᱡᱮ ᱤᱧ ᱱᱚᱣᱟ ᱨᱮ ᱦᱚᱭᱛᱳ ᱯᱩᱭᱥᱟᱹ ᱠᱚᱢᱤᱧ ᱧᱟᱢ ᱫᱟᱲᱮᱭᱟᱜᱼᱟ, ᱰᱷᱮᱨᱤᱧ ᱧᱟᱢ ᱫᱟᱲᱮᱭᱟᱜᱼᱟ, ᱠᱤᱱᱛᱩ ᱤᱧᱤᱧ ᱠᱚᱨᱟᱣᱟ᱾ ᱢᱤᱫᱴᱤᱡ ᱚᱠᱟ ᱞᱮᱠᱟ ᱢᱮᱛᱟᱜ ᱠᱟᱱᱟ, ᱨᱟᱹᱥᱠᱟᱹ᱾ ᱨᱟᱹᱥᱠᱟᱹ, ᱢᱟᱱᱮ ᱤᱱᱟᱹᱜ ᱦᱚᱲ ᱠᱚ ᱫᱩᱲᱩᱵ ᱠᱚᱜᱼᱟ, ᱢᱟᱱᱮ ᱚᱸᱰᱮ ᱤᱧ ᱪᱮᱫ ᱞᱮᱠᱟᱛᱮ ᱟᱠᱚᱣᱟᱜ ᱢᱮᱫ ᱥᱟᱢᱟᱝ ᱛᱤᱧ ᱦᱤᱡᱩᱜᱼᱟ, ᱢᱟᱱᱮ ᱚᱱᱮ ᱚᱱᱟ ᱥᱚᱵ ᱵᱮᱲᱟ ᱯᱷᱩᱴᱟᱹᱣ ᱥᱟᱱᱟ᱾ ᱯᱷᱩᱴᱟᱹᱣ ᱥᱟᱱᱟ᱾ ᱥᱟᱱᱟᱢ ᱠᱚ ᱤᱧᱟᱹᱜ ᱱᱤᱭᱟᱹ ᱜᱮ ᱨᱤᱠᱩᱭᱮᱥᱴ, ᱱᱤᱛᱚᱜ ᱢᱟ ᱡᱟᱛᱨᱟ ᱢᱟ ᱪᱟᱵᱟ ᱴᱷᱤᱠ ᱟᱠᱟᱱᱟ, ᱠᱟᱨᱚᱱ ᱦᱩᱭᱩᱜ ᱠᱟᱱᱟ ᱱᱤᱛᱚᱜ ᱫᱚ ᱚᱲᱟᱜ ᱪᱟᱞᱟᱜ ᱞᱟᱹᱜᱤᱫ ᱱᱟᱦᱟᱜ, ᱢᱟᱱᱮ ᱱᱩᱠᱤᱱ ᱱᱟᱦᱟᱜ ᱚᱲᱟᱜ ᱪᱟᱞᱟᱜ ᱞᱟᱹᱜᱤᱫ ᱠᱤᱱ ᱦᱚᱨᱚᱵᱚᱨᱚᱜ ᱠᱟᱱᱟ᱾ ᱚᱱᱟ ᱠᱷᱟᱹᱛᱤᱨ ᱡᱟᱹᱥᱛᱤ ᱢᱟᱱᱮ ᱠᱟᱛᱷᱟ ᱵᱟᱹᱠᱤᱱ ᱞᱟᱹᱭ ᱫᱟᱲᱮᱭᱟᱜ ᱠᱟᱱᱟ, ᱡᱟᱹᱥᱛᱤ ᱤᱱᱴᱟᱨᱵᱷᱤᱭᱩ ᱵᱟᱹᱠᱤᱱ ᱮᱢ ᱫᱟᱲᱮᱭᱟᱜ ᱠᱟᱱᱟ, ᱟᱹᱠᱤᱱᱟᱜ ᱢᱚᱱᱮ ᱵᱷᱤᱛᱤᱨ ᱨᱮᱱᱟᱜ ᱡᱟᱦᱟᱸ ᱢᱮᱱᱟᱜᱼᱟ᱾ ᱛᱚ ᱪᱮᱫ ᱤᱧ ᱞᱟᱹᱭᱟ, ᱠᱷᱩᱵ ᱥᱚᱢᱚᱭ ᱵᱷᱤᱛᱤᱨ ᱨᱮ ᱢᱤᱫᱴᱟᱝ ᱢᱟᱱᱮ ᱴᱟᱭᱤᱢ ᱦᱚᱸ ᱵᱟᱝ ᱧᱟᱢᱚᱜ ᱠᱟᱱᱟ, ᱡᱮᱦᱮᱛᱩ ᱵᱟᱫᱽᱫᱷᱚ ᱛᱮ ᱱᱩᱠᱤᱱ ᱤᱧ ᱟᱴᱠᱟᱣ ᱟᱠᱟᱫ ᱠᱤᱱᱟ, ᱵᱩᱡᱷᱟᱹᱣ ᱥᱮ᱾ ᱟᱫᱚ ᱴᱷᱤᱠ ᱜᱮᱭᱟ, ᱵᱞᱚᱜ ᱵᱷᱤᱰᱤᱭᱳ ᱨᱮᱫᱚ ᱡᱟᱹᱥᱛᱤ ᱫᱚ ᱦᱟᱸᱜ ᱵᱟᱵᱚᱱ ᱢᱟᱨᱟᱝᱟ, ᱪᱮᱫᱟᱜ ᱥᱮ ᱟᱹᱰᱤᱜᱟᱱ ᱦᱚᱲ ᱵᱟᱝ ᱧᱮᱧᱮᱞ ᱥᱟᱱᱟ ᱠᱚᱣᱟ, ᱥᱮ ᱵᱟᱝ? ᱦᱮᱸ, ᱚᱱᱟᱛᱮ ᱱᱚᱣᱟ ᱫᱚ ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱥᱟᱱᱟᱢ ᱠᱚ ᱡᱚᱦᱟᱨ᱾ ᱥᱟᱹᱜᱩᱱ ᱡᱚᱦᱟᱨ᱾